ᱡᱚᱦᱟᱨ ᱜᱮ ᱥᱟᱱᱟᱢ ᱠᱚ, ᱡᱚᱦᱟᱨ ᱜᱮ᱾ ᱫᱤᱥ ᱦᱩᱫᱤᱥ ᱪᱮᱱᱮᱞ ᱠᱷᱚᱱ ᱤᱧ ᱥᱟᱶᱨᱤ ᱦᱮᱢᱵᱨᱚᱢ ᱟᱵᱚ ᱠᱚᱴᱷᱮᱱ ᱜᱷᱟᱨᱮᱞᱩ ᱩᱯᱟᱭ ᱟᱹᱜᱩ ᱠᱟᱛᱮᱧ ᱦᱮᱡ ᱟᱠᱟᱱᱟ᱾ ᱛᱚ ᱛᱮᱦᱮᱧ ᱫᱚ ᱜᱷᱟᱨᱮᱞᱩ ᱩᱯᱟᱭ ᱨᱮ ᱪᱟᱢᱲᱟ ᱨᱳᱜᱽ ᱥᱮ ᱪᱚᱨᱢᱚ ᱨᱳᱜᱽ ᱵᱟᱠᱷᱨᱟ ᱛᱮ ᱵᱟᱨ ᱠᱟᱛᱷᱟᱧ ᱞᱟᱹᱭᱮᱜᱼᱟ᱾ ᱪᱚᱨᱢᱚ ᱨᱳᱜᱽ ᱡᱮᱢᱚᱱ ᱱᱚᱜᱼᱚᱭ ᱪᱮᱫ ᱞᱮᱠᱟ ᱫᱟᱹᱛ ᱠᱚ ᱦᱩᱭᱩᱜ ᱠᱟᱱᱟ, ᱱᱚᱜᱼᱚᱭ ᱡᱟᱸᱜᱟ ᱠᱚᱨᱮ ᱫᱟᱹᱛ ᱦᱩᱭᱩᱜᱼᱟ, ᱵᱚᱦᱚᱜ ᱠᱚᱨᱮ ᱦᱚᱸ ᱫᱟᱹᱛ ᱦᱩᱭᱩᱜᱼᱟ᱾ ᱱᱚᱣᱟ ᱦᱟᱨᱛᱟ ᱨᱮᱱᱟᱜ ᱵᱟᱵᱚᱫ ᱛᱮ ᱟᱹᱰᱤ ᱟᱹᱰᱤ ᱨᱟᱱ ᱠᱚᱦᱚᱸ ᱵᱚᱱ ᱵᱮᱵᱚᱦᱟᱨ ᱟᱠᱟᱫᱼᱟ ᱠᱤᱝᱵᱟ ᱵᱚᱱ ᱵᱟᱲᱟᱭᱟ᱾ ᱰᱟᱠᱛᱟᱨ ᱦᱚᱸ ᱥᱯᱮᱥᱟᱞᱤᱥᱴ ᱵᱟᱝ ᱧᱮᱞ ᱞᱮᱠᱚ ᱠᱷᱟᱱ ᱱᱚᱣᱟ ᱦᱟᱨᱛᱟ ᱨᱮᱱᱟᱜ ᱨᱟᱱ ᱟᱨ ᱠᱟᱹᱴᱤᱡ ᱟᱹᱰᱤ ᱫᱤᱱ ᱜᱤᱫᱽᱨᱟᱹ ᱠᱚᱦᱚᱸ ᱠᱚ ᱜᱚᱦᱞᱟᱜᱼᱟ᱾ ᱛᱚ ᱧᱮᱞ ᱯᱮ ᱱᱚᱣᱟ ᱤᱧᱟᱹᱜ ᱱᱚᱣᱟ ᱪᱚᱨᱢᱚ ᱨᱳᱜᱽ ᱵᱟᱠᱷᱨᱟ ᱛᱮ ᱡᱟᱦᱟᱸ ᱪᱚᱨᱢᱚ ᱨᱳᱜᱽ ᱦᱟᱨᱛᱟ ᱨᱮᱱᱟᱜ ᱟᱡᱟᱨ ᱵᱟᱵᱚᱫ ᱛᱮ ᱡᱟᱦᱟᱸ ᱞᱮᱠᱟ ᱱᱚᱣᱟ ᱨᱟᱱᱤᱧ ᱞᱟᱹᱭᱮᱜᱼᱟ, ᱛᱚ ᱱᱚᱣᱟ ᱵᱮᱵᱚᱦᱟᱨ ᱵᱤᱰᱟᱹᱣ ᱯᱮ᱾ ᱛᱚ ᱴᱷᱤᱠ ᱜᱮᱭᱟ, ᱢᱟ ᱛᱚᱵᱮ ᱧᱮᱞ ᱞᱮᱜᱮ ᱵᱚᱱ ᱪᱮᱫ ᱞᱮᱠᱟ᱾ ᱡᱩᱫᱤ ᱪᱮᱱᱮᱞ ᱯᱮ ᱠᱩᱥᱤᱭᱟᱜ ᱛᱤᱧ ᱠᱷᱟᱱ ᱞᱟᱭᱤᱠ ᱯᱮ, ᱥᱮᱭᱟᱨ ᱯᱮ᱾ ᱪᱮᱫᱟᱜ ᱞᱟᱭᱤᱠ ᱫᱚᱧ ᱟᱥᱚᱜ ᱜᱮᱭᱟ, ᱪᱮᱫᱟᱜ ᱟᱯᱮ ᱠᱚ ᱴᱷᱮᱱ ᱱᱚᱣᱟ ᱨᱟᱱ ᱠᱚᱧ ᱥᱚᱦᱚᱨ ᱥᱮᱴᱮᱨᱮᱜᱼᱟ᱾ ᱛᱚ ᱫᱮᱞᱟ ᱛᱟᱦᱞᱮ ᱵᱚᱱ ᱧᱮᱞ ᱞᱮᱜᱮ ᱱᱚᱣᱟ ᱜᱷᱟᱨᱮᱞᱩ ᱩᱯᱟᱭ ᱨᱮ ᱪᱚᱨᱢᱚ ᱨᱳᱜᱽ ᱵᱟᱠᱷᱨᱟ ᱪᱮᱫ ᱤᱧ ᱞᱟᱹᱭᱮᱜᱼᱟ᱾ ᱱᱚᱜᱼᱚᱭ ᱵᱚᱱ ᱧᱮᱞ ᱟᱠᱟᱫ ᱜᱮᱭᱟ ᱱᱚᱣᱟ ᱠᱩᱯᱩᱨ, ᱱᱚᱣᱟ ᱫᱚ ᱵᱚᱸᱜᱟ ᱠᱩᱯᱩᱨ ᱠᱟᱱᱟ, ᱡᱟᱦᱟᱸ ᱠᱤ ᱫᱤᱭᱟᱹᱲᱟ ᱠᱚᱨᱮ ᱵᱚ ᱡᱩᱞᱟ, ᱚᱱᱟ ᱵᱚᱸᱜᱟ ᱠᱩᱯᱩᱨ᱾ ᱱᱚᱣᱟ ᱵᱚᱸᱜᱟ ᱠᱩᱯᱩᱨ ᱡᱟᱦᱟᱸ ᱱᱚᱣᱟ ᱵᱟᱹᱲᱤᱭᱟᱹ ᱤᱭᱟᱹ ᱫᱚᱠᱟᱱ ᱨᱮᱜᱮ ᱧᱟᱢᱚᱜᱼᱟ, ᱵᱷᱩᱥᱤᱢᱟᱞ ᱫᱚᱠᱟᱱ ᱨᱮᱜᱮ ᱧᱟᱢᱚᱜᱼᱟ᱾ ᱱᱚᱣᱟ ᱠᱩᱯᱩᱨ ᱵᱚᱱ ᱟᱹᱜᱩᱭ ᱢᱟ᱾ ᱱᱚᱣᱟ 2 ᱴᱟᱠᱟ ᱨᱮᱱᱟᱜ ᱫᱟᱢ, ᱱᱚᱣᱟ 2 ᱴᱟᱠᱟ᱾ ᱱᱚᱣᱟ ᱠᱩᱯᱩᱨ ᱟᱹᱜᱩ ᱠᱟᱛᱮ ᱡᱩᱫᱤ ᱡᱟᱦᱟᱸᱭ ᱱᱚᱣᱟ ᱪᱚᱨᱢᱚ ᱨᱳᱜᱽ ᱱᱚᱝᱠᱟ ᱦᱩᱭ ᱠᱟᱱᱟ, ᱡᱮᱢᱚᱱ ᱡᱟᱸᱜᱟ ᱠᱚᱨᱮ ᱦᱚᱸ ᱨᱚᱠᱚᱡ ᱜᱷᱟᱣ ᱞᱮᱠᱟ ᱮᱠᱫᱚᱢ ᱦᱩᱭ ᱟᱠᱚ ᱠᱟᱱᱟ, ᱨᱚᱠᱚᱡ ᱜᱷᱟᱣ ᱞᱮᱠᱟ, ᱟᱨ ᱚᱱᱟ ᱨᱮᱱᱟᱜ ᱵᱮᱥᱚᱜ ᱨᱮᱱᱟᱜ ᱧᱩᱛᱩᱢ ᱜᱮ ᱵᱟᱝ ᱦᱩᱭᱩᱜ ᱠᱟᱱᱟ, ᱠᱤᱝᱵᱟ ᱜᱚᱴᱟ ᱡᱟᱸᱜᱟ ᱦᱚᱸ ᱚᱢᱚᱱᱚᱜ ᱠᱟᱱᱟ, ᱚᱠᱚᱭ ᱚᱠᱚᱭ ᱠᱚᱫᱚ ᱜᱚᱴᱟ ᱦᱚᱲᱢᱚ ᱦᱚᱸ ᱚᱢᱚᱱ ᱟᱠᱚ ᱠᱟᱱᱟ᱾ ᱛᱚ ᱡᱩᱫᱤ ᱮᱦᱚᱵ ᱨᱮ ᱱᱚᱣᱟ ᱠᱚᱵᱚᱱ ᱵᱮᱵᱷᱟᱨ ᱜᱚᱫᱟ, ᱩᱱᱠᱩ ᱡᱤᱵᱟᱱᱩ ᱟᱞᱚ ᱠᱚ ᱯᱟᱥᱱᱟᱣ ᱜᱚᱫᱚᱜ ᱢᱟ, ᱚᱱᱟ ᱮᱦᱚᱵ ᱠᱚᱨᱮ ᱵᱚᱱ ᱵᱮᱵᱷᱟᱨ ᱜᱚᱫᱟ ᱥᱮ ᱠᱟᱹᱴᱤᱡ ᱢᱟᱪᱷᱟ ᱨᱮ ᱡᱩᱫᱤ ᱵᱚᱱ ᱞᱟᱜᱟᱣ ᱜᱚᱫᱟ, ᱱᱚᱣᱟ ᱠᱚᱛᱮ ᱵᱚᱱ ᱵᱮᱥ ᱞᱮᱠᱷᱟᱱ ᱟᱹᱰᱤ ᱱᱟᱯᱟᱭᱚᱜᱼᱟ᱾ ᱪᱮᱫ ᱠᱷᱟᱱ ᱡᱚᱛᱚ ᱢᱟᱨᱟᱝᱚᱜᱼᱟ, ᱩᱱ ᱦᱚᱸᱵᱚ ᱞᱟᱜᱟᱣ ᱫᱟᱲᱮᱭᱟᱜ ᱠᱷᱟᱱ ᱱᱚᱣᱟ ᱠᱚᱫᱚ ᱡᱩᱲᱤ ᱵᱩᱴᱤ ᱥᱮ ᱜᱷᱟᱨᱮᱞᱩ ᱩᱯᱟᱭ ᱠᱟᱱᱟ᱾ ᱛᱚ ᱱᱚᱣᱟ ᱠᱚ ᱢᱟᱲᱟᱝ ᱠᱷᱚᱱ ᱵᱚᱱ ᱵᱮᱵᱚᱦᱟᱨ ᱞᱮᱠᱷᱟᱱ, ᱥᱟᱯᱷᱟ ᱞᱮᱠᱷᱟᱱ, ᱛᱟᱦᱚᱞᱮ ᱥᱟᱯᱷᱟ ᱥᱩᱛᱨᱚ ᱵᱚ ᱛᱟᱦᱮᱸ ᱞᱮᱱᱠᱷᱟᱱ ᱜᱮ ᱱᱟᱯᱟᱭᱚᱜᱼᱟ᱾ ᱪᱮᱫᱟᱜ ᱵᱟᱝᱢᱟ ᱱᱚᱣᱟ ᱡᱟᱦᱟᱸ ᱪᱚᱨᱢᱚ ᱨᱳᱜᱽ ᱦᱩᱭ ᱟᱠᱚᱣᱟ, ᱩᱱᱠᱩ ᱫᱚ ᱮᱠᱫᱚᱢ ᱟᱹᱰᱤ, ᱢᱟᱱᱮ, ᱟᱹᱰᱤ ᱢᱚᱱᱮ ᱠᱚ ᱛᱟᱠᱚ ᱨᱟᱹᱯᱩᱫ ᱪᱟᱵᱟ ᱠᱚᱜᱼᱟ᱾ ᱪᱮᱫᱟᱜ ᱟᱠᱚᱣᱟᱜ ᱞᱩᱜᱽᱲᱤ ᱚᱠᱚᱭ ᱦᱚᱸ ᱵᱟᱝ ᱠᱚ ᱡᱚᱴᱮᱫᱚᱜᱼᱟ, ᱟᱠᱚ ᱥᱩᱨ ᱚᱠᱚᱭ ᱦᱚᱸ ᱵᱟᱝ ᱠᱚ ᱦᱤᱡᱩᱜᱼᱟ, ᱦᱚᱲᱢᱚ ᱢᱤᱫ ᱨᱚᱠᱚᱢ ᱥᱚ ᱨᱟᱠᱟᱵᱼᱟ᱾ ᱦᱮᱸ, ᱟᱹᱰᱤ ᱟᱭᱢᱟ ᱮᱴᱠᱮᱴᱚᱬᱮ ᱦᱤᱡᱩᱜᱼᱟ᱾ ᱛᱚ ᱱᱚᱣᱟ ᱪᱚᱨᱢᱚ ᱨᱳᱜᱽ ᱵᱟᱠᱷᱨᱟ ᱛᱮ ᱱᱚᱣᱟ ᱨᱟᱱ ᱡᱩᱫᱤ ᱵᱤᱱ ᱵᱮᱵᱷᱟᱨᱟ, ᱟᱥᱟᱭᱟᱹᱧ ᱪᱟᱵᱟᱜ ᱜᱮᱭᱟ᱾ ᱪᱮᱫᱟᱜ ᱞᱟᱹᱭ ᱢᱮ, ᱱᱚᱣᱟ ᱵᱮᱵᱷᱟᱨ ᱠᱟᱛᱮ ᱵᱟᱲᱟᱭ ᱦᱩᱭ ᱠᱟᱱᱟ᱾ ᱛᱚ ᱱᱚᱜᱼᱚᱭ 2 ᱴᱟᱠᱟ ᱨᱮᱱᱟᱜ ᱱᱚᱣᱟ ᱠᱚᱯᱩᱨ ᱵᱚᱱ ᱟᱹᱜᱩᱭ ᱢᱟ, ᱵᱚᱸᱜᱟ ᱠᱚᱯᱩᱨ, ᱵᱚᱭᱟ ᱫᱚᱠᱟᱱ ᱨᱮ ᱧᱟᱢᱚᱜᱼᱟ᱾ ᱟᱨ ᱱᱚᱣᱟ ᱵᱮᱨᱮᱞ ᱥᱟᱥᱟᱝ, ᱱᱚᱜᱼᱚᱭ ᱵᱮᱨᱮᱞ ᱥᱟᱥᱟᱝ, ᱱᱚᱣᱟ ᱵᱮᱨᱮᱞ ᱥᱟᱥᱟᱝ ᱟᱨ ᱚᱱᱟ ᱠᱚᱯᱩᱨ ᱟᱨ ᱱᱚᱜᱼᱚᱭ ᱛᱩᱨᱥᱤ ᱥᱟᱠᱟᱢ᱾ ᱱᱚᱣᱟ ᱛᱩᱨᱥᱤ ᱥᱟᱠᱟᱢ, ᱱᱚᱣᱟ ᱛᱩᱨᱥᱤ ᱥᱟᱠᱟᱢ ᱵᱚᱱ ᱨᱤᱫ ᱜᱩᱸᱰᱟᱹᱭ ᱢᱟ᱾ ᱦᱮᱸ, ᱱᱚᱣᱟ ᱛᱩᱨᱥᱤ ᱥᱟᱠᱟᱢ᱾ ᱛᱚ ᱱᱚᱜᱼᱚᱭ ᱤᱧ ᱨᱤᱫ ᱠᱟᱛᱮᱧ ᱟᱹᱜᱩ ᱟᱠᱟᱫᱼᱟ᱾ ᱱᱚᱜᱼᱚᱭ ᱨᱚᱥ, ᱛᱩᱨᱥᱤ ᱨᱚᱥ ᱱᱤᱱᱟᱹᱜ ᱜᱟᱱ ᱵᱚᱱ ᱚᱰᱚᱠ ᱢᱟ᱾ ᱦᱮᱸ, ᱱᱤᱱᱟᱹᱜ ᱜᱟᱱ ᱚᱰᱚᱠ ᱠᱟᱛᱮ ᱟᱨ ᱚᱱᱟ ᱵᱮᱨᱮᱞ ᱥᱟᱥᱟᱝ ᱵᱚᱱ ᱨᱤᱫ ᱢᱟ᱾ ᱱᱚᱜᱼᱚᱭ ᱨᱤᱫ ᱟᱠᱟᱫᱼᱟ᱾ ᱦᱮᱸ, ᱱᱚᱜᱼᱚᱭ ᱵᱮᱨᱮᱞ ᱥᱟᱥᱟᱝ ᱟᱨ ᱱᱚᱣᱟ ᱛᱩᱨᱥᱤ ᱨᱚᱥ ᱟᱨ ᱱᱚᱣᱟ ᱠᱚᱯᱩᱨ᱾ ᱱᱚᱣᱟ ᱠᱚᱯᱩᱨ ᱦᱚᱸ ᱪᱷᱟᱲᱟᱣ ᱞᱮᱠᱷᱟᱱ ᱜᱮ, ᱱᱚᱣᱟ ᱛᱤ ᱛᱮᱵᱤᱱ ᱢᱚᱥᱠᱟᱣ ᱞᱮᱠᱷᱟᱱ ᱜᱮ ᱱᱚᱜᱼᱚᱭ ᱯᱩᱨᱟᱹ ᱯᱟᱣᱰᱟᱨᱚᱜᱼᱟ᱾ ᱱᱚᱜᱼᱚᱭ ᱯᱩᱨᱟᱹ ᱯᱟᱣᱰᱟᱨᱚᱜᱼᱟ᱾ ᱦᱮᱸ, ᱯᱩᱨᱟᱹ ᱯᱟᱣᱰᱟᱨᱚᱜᱼᱟ᱾ ᱦᱮᱸ᱾ ᱛᱚ ᱱᱚᱣᱟ ᱢᱤᱫᱴᱟᱝ ᱠᱚᱯᱩᱨ ᱟᱹᱵᱤᱱ ᱱᱚᱣᱟ ᱨᱮ ᱞᱟᱜᱟᱣ ᱵᱤᱱ, ᱡᱮᱢᱚᱱ ᱱᱚᱜᱼᱚᱭ ᱥᱟᱥᱟᱝ ᱟᱨ ᱛᱩᱨᱥᱤ ᱨᱚᱥ ᱟᱨ ᱱᱚᱣᱟ ᱢᱤᱫᱴᱟᱝ ᱱᱚᱣᱟ ᱠᱚᱯᱩᱨ, ᱢᱟᱱᱮ ᱢᱤᱫᱴᱟᱝ ᱫᱚ ᱵᱟᱝ, ᱱᱚᱣᱟ ᱯᱮᱠᱮᱴ ᱡᱟᱠ ᱱᱚᱣᱟ ᱨᱮᱵᱚᱱ ᱢᱚᱥᱠᱟᱣᱟᱜ ᱠᱷᱟᱱ ᱜᱮ ᱱᱚᱣᱟ ᱯᱩᱨᱟᱹ ᱚᱱᱟ ᱤᱭᱟᱹ ᱢᱮᱥᱟᱜᱼᱟ᱾ ᱟᱨ ᱜᱩᱸᱰᱟᱹ ᱠᱟᱛᱮᱫ ᱟᱨ ᱱᱚᱣᱟ ᱵᱮᱥ ᱨᱮᱵᱚᱱ ᱢᱮᱥᱟᱭ ᱢᱟ᱾ ᱱᱚᱣᱟ ᱢᱮᱥᱟ ᱠᱟᱛᱮᱫ ᱡᱟᱦᱟᱸ ᱠᱚᱨᱮ ᱱᱚᱣᱟ ᱫᱟᱹᱫ ᱚᱢᱚᱱ ᱠᱟᱜ ᱵᱚᱱᱟ, ᱚᱱᱟ ᱠᱚᱨᱮ ᱵᱚᱱ ᱞᱟᱜᱟᱣᱟᱜ ᱢᱟ᱾ ᱵᱮᱥ ᱜᱷᱟᱹᱲᱤᱡ ᱧᱚᱜ ᱵᱚᱱ ᱜᱟᱥᱟᱣ ᱢᱟ᱾ ᱟᱨ ᱚᱱᱟ ᱢᱟᱨᱟᱝ ᱟᱜ ᱠᱚᱦᱚᱸ ᱡᱟᱸᱜᱟ ᱠᱚᱨᱮ ᱦᱚᱸ ᱡᱩᱫᱤ ᱞᱟᱜᱟᱣ, ᱚᱱᱠᱟ ᱨᱚᱠᱚᱡ ᱜᱷᱟᱣ ᱚᱢᱚᱱ ᱠᱟᱜ ᱵᱚᱱᱟ, ᱚᱱᱟ ᱨᱮᱦᱚᱸ ᱵᱚ ᱞᱟᱜᱟᱣ ᱢᱟ᱾ ᱟᱨ ᱱᱚᱣᱟ ᱞᱟᱜᱟᱣ ᱞᱟᱜᱟᱣ ᱛᱮ ᱡᱮᱢᱚᱱ ᱟᱫᱷᱟ ᱜᱷᱚᱱᱴᱟ ᱠᱷᱚᱱ ᱫᱚ ᱵᱟᱹᱲᱛᱤ ᱜᱮ, ᱟᱫᱷᱟ ᱜᱷᱚᱱᱴᱟ, ᱯᱚᱱᱮ ᱜᱷᱚᱱᱴᱟ, ᱡᱩᱫᱤ ᱥᱚᱢᱚᱭ ᱦᱮᱱᱟᱜ ᱛᱟᱵᱤᱱᱟ 1 ᱜᱷᱚᱱᱴᱟ, ᱱᱚᱣᱟ ᱦᱟᱛᱟᱣ ᱠᱟᱛᱮᱫ ᱟᱨ ᱚᱸᱰᱮ ᱢᱟᱥᱟᱡᱽ ᱵᱤᱱ, ᱵᱮᱥ ᱪᱮᱦᱨᱟ ᱞᱟᱜᱟᱣᱟᱜ ᱵᱤᱱ᱾ ᱦᱮᱸ, ᱞᱟᱜᱟᱣ ᱞᱟᱜᱟᱣ ᱛᱮ ᱚᱱᱟ ᱧᱮᱞ ᱵᱤᱱ ᱪᱮᱛᱟᱱ ᱨᱮ ᱡᱟᱦᱟᱸ ᱨᱚᱦᱚᱲ ᱠᱚᱜᱼᱟ, ᱡᱟᱦᱟᱸ ᱚᱱᱟ ᱨᱚᱦᱚᱲ ᱠᱚᱜᱼᱟ ᱚᱱᱟ ᱫᱟᱹᱫ ᱛᱮ, ᱚᱱᱟ ᱵᱟᱹᱭ ᱵᱟᱹᱭ ᱛᱮ ᱪᱷᱟᱰᱟᱜᱼᱟ᱾ ᱟᱨ ᱚᱱᱟ ᱜᱟᱥᱟᱣ ᱜᱟᱥᱟᱣ ᱛᱮᱜᱮ ᱚᱱᱟ ᱱᱚᱣᱟ ᱨᱮᱱᱟᱜ ᱛᱩᱨᱥᱤ ᱨᱚᱥ ᱞᱟᱜᱟᱣ ᱞᱟᱜᱟᱣ ᱛᱮᱜᱮ ᱚᱱᱟ ᱵᱷᱤᱛᱨᱤ ᱦᱟᱹᱨᱤᱡ ᱵᱚᱞᱚᱱᱟ ᱱᱚᱣᱟ ᱨᱚᱥ᱾ ᱦᱮᱸ, ᱵᱷᱤᱛᱨᱤ ᱦᱟᱹᱨᱤᱡ ᱨᱚᱥ ᱵᱚᱞᱚ ᱞᱮᱱᱠᱷᱟᱱ ᱜᱮ ᱛᱟᱭᱚᱢ ᱫᱚ ᱵᱟᱵᱟᱫ ᱦᱚᱸ ᱟᱨ ᱱᱚᱣᱟ ᱵᱟᱵᱟᱫ ᱦᱚᱸ ᱟᱨ ᱚᱱᱟ ᱫᱟᱹᱫ ᱡᱟᱦᱟᱸ ᱵᱟᱲᱦᱟᱣ ᱤᱫᱤᱜ ᱠᱟᱱᱟ, ᱚᱱᱟ ᱠᱚᱦᱚᱸ ᱠᱚᱢᱚᱜᱼᱟ᱾ ᱦᱮᱸ, ᱱᱚᱜᱼᱚ ᱱᱚᱝᱠᱟᱱᱟᱜ ᱱᱩᱥᱠᱟᱧ ᱟᱹᱜᱩ ᱠᱟᱜᱼᱟ᱾ ᱛᱚ ᱢᱟ ᱛᱟᱦᱚᱞᱮ, ᱪᱮᱫ ᱞᱮᱠᱟ ᱯᱮ ᱵᱩᱡᱷᱟᱹᱣ ᱠᱮᱜᱼᱟ? ᱵᱷᱤᱰᱤᱭᱳ ᱧᱮᱞ ᱯᱩᱨᱟᱹᱣ ᱨᱮᱱᱟᱜ ᱟᱯᱮ ᱴᱷᱮᱱ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱡᱚᱦᱟᱨ᱾